ᱞᱟᱹᱭ ᱯᱷᱩᱨᱜᱟᱹᱞ ᱠᱮᱜᱼᱟ ᱠᱤᱱ ᱡᱮ ᱟᱵᱚ ᱡᱟᱦᱟᱸᱭ ᱜᱚᱢᱠᱮ ᱜᱮ ᱱᱟᱜ ᱦᱟᱱᱟ ᱫᱤᱥᱚᱢ ᱨᱮ ᱛᱟᱵᱚᱱᱮ ᱥᱮᱴᱨᱟ ᱞᱮᱠᱟ ᱜᱟᱨᱡᱟᱣ ᱠᱟᱛᱮᱱ ᱟᱵᱚ ᱞᱟᱹᱜᱤᱫ ᱛᱮ ᱡᱟᱦᱟᱸᱭ ᱨᱚᱲᱮᱜᱼᱟᱭ, ᱩᱱᱤ ᱜᱚᱢᱠᱮ ᱛᱟᱵᱚᱱ ᱟᱵᱚ ᱱᱟᱜ ᱱᱚᱰᱮ ᱴᱟᱝᱜᱽᱨᱟᱯᱟᱲ ᱠᱷᱮᱲᱚᱯᱚᱲᱤᱭᱟ ᱨᱮ ᱱᱟᱜ ᱛᱟᱵᱚᱱᱮ ᱱᱤᱭᱟᱹ 14 ᱛᱟᱹᱨᱤᱠᱷ ᱮ ᱦᱤᱡᱩᱜ ᱠᱟᱱᱟ᱾ ᱛᱚ ᱱᱚᱣᱟ 14 ᱛᱟᱹᱨᱤᱠᱷ ᱨᱮ ᱡᱮᱢᱚᱱ ᱟᱵᱚ ᱱᱚᱜᱼᱚ ᱱᱚᱣᱟ ᱠᱚ ᱟᱞᱮ ᱛᱤᱱᱟᱹᱜ ᱜᱟᱱ ᱱᱟᱜ ᱚᱱᱟ ᱠᱷᱟᱴᱚ ᱢᱚᱪᱟ ᱛᱮᱞᱮ ᱞᱟᱹᱭ ᱟᱯᱮ ᱠᱟᱱᱟ ᱟᱨ ᱞᱮ ᱟᱸᱡᱚᱢ ᱟᱯᱮ ᱠᱟᱱᱟ, ᱚᱱᱟ ᱫᱚ ᱟᱨᱦᱚᱸ ᱟᱹᱰᱤ ᱢᱟᱨᱟᱝ ᱢᱟᱨᱟᱝ ᱤᱭᱟᱹ ᱛᱮᱵᱚᱱ ᱟᱸᱡᱚᱢᱟ᱾ ᱟᱨ ᱟᱵᱚᱣᱟᱜ ᱛᱟᱵᱚᱱ ᱪᱮᱫ ᱱᱚᱣᱟ ᱟᱵᱚ ᱵᱚᱱ ᱡᱚᱱᱢᱚ ᱟᱠᱟᱱᱟ, ᱪᱮᱫ ᱛᱟᱵᱚᱱ ᱟᱵᱚ ᱫᱚᱨᱠᱟᱨ, ᱪᱮᱫ ᱫᱚ ᱵᱟᱝᱟ, ᱪᱮᱫ ᱞᱟᱹᱜᱤᱫ ᱛᱮ ᱱᱤᱛᱚᱝ ᱫᱷᱟᱹᱵᱤᱡ ᱱᱚᱝᱠᱟ ᱢᱮᱱᱟᱜ ᱵᱚᱱᱟ, ᱟᱵᱚ ᱵᱚᱱ ᱟᱫ ᱪᱟᱵᱟᱭᱮᱱᱟ, ᱥᱟᱱᱛᱟᱲᱟᱜ ᱤᱭᱟᱹ ᱫᱚ ᱟᱵᱚ ᱡᱟᱹᱛᱤ ᱫᱷᱚᱨᱚᱢ ᱛᱟᱵᱚ ᱪᱮᱫ ᱦᱚᱸ ᱵᱟᱹᱱᱩᱜ ᱟᱱᱟ᱾ ᱛᱮᱦᱮᱧ ᱛᱩᱨᱥᱤ ᱜᱷᱩᱴᱩ ᱨᱮᱫᱚ ᱢᱤᱫ ᱯᱨᱚᱠᱟᱨ ᱠᱚ ᱵᱟᱯᱞᱟᱜ ᱠᱟᱱᱟ᱾ ᱴᱟᱝᱜᱽᱨᱟᱯᱟᱲ ᱨᱮ ᱦᱚᱞᱟ ᱱᱚᱝᱠᱟ ᱠᱚ ᱵᱟᱯᱞᱟ ᱟᱠᱟᱱᱟ᱾ ᱜᱷᱚᱲᱟ ᱜᱟᱹᱰᱭᱟᱹ ᱨᱮ ᱩᱱᱠᱩ ᱟᱠᱚ ᱡᱚᱢ ᱧᱩ ᱵᱟᱲᱟ ᱠᱟᱛᱮ ᱠᱚ ᱩᱴᱷᱟᱹᱣ ᱮᱱᱟ᱾ ᱚᱱᱟ ᱦᱚᱸ ᱢᱤᱫᱴᱟᱝ ᱵᱟᱯᱞᱟ ᱠᱟᱱ ᱜᱮᱭᱟ, ᱡᱮ ᱵᱟᱝ ᱠᱟᱱᱟ? ᱛᱚ ᱥᱟᱱᱛᱟᱲᱟᱜ ᱫᱚ ᱢᱤᱫᱴᱟᱝ ᱟᱵᱚᱣᱟᱜ ᱴᱷᱟᱹᱣᱠᱟᱹ ᱡᱤᱱᱤᱥ ᱵᱟᱹᱱᱩᱜᱼᱟ᱾ ᱱᱤᱢᱱᱚ ᱡᱤᱱᱤᱥ ᱫᱚ ᱪᱮᱫ ᱦᱚᱸ ᱛᱟᱵᱚᱱ ᱵᱟᱹᱱᱩᱜᱼᱟ᱾ ᱟᱪᱪᱷᱟ, ᱩᱱᱠᱩ ᱟᱠᱚ ᱟᱵᱚᱣᱟᱜ ᱩᱲᱤᱭᱟᱹ ᱠᱚᱣᱟᱜ ᱪᱮᱫ ᱞᱮᱠᱟ ᱚᱱᱮ ᱠᱚ ᱢᱮᱱᱮᱫᱼᱟ ᱠᱚ, ᱯᱩᱨᱱᱚᱢᱤ ᱫᱚ ᱟᱵᱚ ᱢᱤᱫᱴᱟᱝ ᱱᱚᱣᱟ ᱵᱚᱱ, ᱱᱚᱣᱟ ᱠᱟᱱᱟ ᱛᱟᱵᱚᱱ᱾ ᱢᱤᱫᱴᱟᱝ ᱱᱚᱣᱟ ᱵᱚᱱ ᱢᱟᱱᱟᱣᱟ, ᱜᱚᱴᱟ ᱫᱤᱥᱚᱢ ᱠᱚ ᱢᱟᱱᱟᱣᱮᱫᱼᱟ᱾ ᱜᱚᱴᱟ ᱫᱤᱥᱚᱢ᱾ ᱟᱵᱚ ᱫᱚ ᱵᱟᱝᱟ᱾ ᱟᱯᱮ ᱫᱚ ᱢᱟᱦᱫᱮᱨ ᱦᱤᱞᱳᱜ ᱨᱮᱯᱮ ᱵᱟᱦᱟᱭᱮᱱᱟ᱾ ᱟᱵᱚ ᱫᱚ ᱱᱮᱰᱟ ᱯᱚᱨᱚᱵᱽ᱾ ᱟᱞᱮ ᱫᱚ ᱦᱚᱞᱟ ᱞᱮ ᱵᱟᱦᱟᱭᱮᱱᱟ᱾ ᱦᱮᱸ᱾ ᱜᱷᱚᱲᱟ ᱜᱟᱹᱲᱤ ᱛᱮ ᱟᱨᱦᱚᱸ ᱜᱟᱯᱟ ᱱᱟᱦᱟᱜ ᱠᱚ ᱵᱟᱦᱟᱜᱼᱟ᱾ ᱦᱮᱸ, ᱦᱮᱸ, ᱦᱮᱸ᱾ ᱛᱚ ᱱᱚᱜᱼᱚ ᱱᱚᱣᱟ ᱠᱚ ᱤᱫᱤ ᱠᱟᱛᱮ ᱫᱚ, ᱟᱪᱪᱷᱟ, ᱟᱵᱚᱣᱟᱜ ᱡᱩᱫᱤ ᱱᱚᱣᱟ ᱡᱟᱹᱛᱤ ᱫᱷᱚᱨᱚᱢ ᱨᱮᱱᱟᱜ ᱤᱭᱟᱹ ᱛᱟᱵᱚᱱ ᱛᱟᱦᱮᱸ ᱠᱚᱜᱼᱟ, ᱮᱱᱠᱷᱟᱱ ᱫᱚ ᱚᱱᱟ ᱟᱵᱚᱣᱟᱜ ᱡᱚ ᱩᱲᱤᱭᱟ ᱡᱚ ᱠᱮᱞᱮᱱᱰᱟᱨ ᱚᱰᱚᱠ ᱠᱟᱛᱮ ᱵᱚᱱ, ᱢᱟ, ᱵᱟᱹᱵᱩ, ᱧᱮᱞ ᱢᱮᱥᱮ ᱛᱚ, ᱚᱠᱟ ᱦᱤᱞᱳᱜ ᱯᱩᱨᱱᱚᱢᱤ ᱦᱩᱭᱩᱜ ᱠᱟᱱᱟ? ᱦᱳᱭ, ᱦᱳᱭ, ᱦᱳᱭ᱾ ᱟᱵᱚ ᱫᱚ ᱱᱟᱜ ᱟᱢᱵᱟᱵᱟᱹᱥᱭᱟᱹ 5 ᱢᱟᱦᱟ ᱨᱮ ᱱᱟᱜ ᱵᱚᱱ ᱤᱭᱟᱹᱜᱼᱟ᱾ ᱦᱮᱸ᱾ ᱠᱮᱞᱮᱱᱰᱟᱨ ᱟᱹᱜᱩ ᱢᱮᱥᱮ᱾ ᱦᱳᱭ, ᱛᱤᱱᱟᱹᱜ ᱟᱵᱚᱣᱟᱜ ᱢᱟ ᱦᱟᱥᱟ ᱵᱷᱟᱥᱟ ᱪᱮᱫ ᱦᱚᱸ ᱛᱟᱵᱚ ᱵᱟᱹᱱᱩᱜ᱾ ᱦᱳᱭ᱾ ᱡᱮ ᱵᱟᱦᱟᱜ ᱟᱵᱚᱱ ᱚᱠᱟ ᱦᱤᱞᱳᱜ, ᱥᱚᱦᱨᱟᱭᱚᱜ ᱟᱵᱚᱱ ᱚᱠᱟ ᱦᱤᱞᱳᱜ, ᱚᱱᱟ ᱠᱚᱫᱚ ᱟᱵᱚᱣᱟᱜ ᱤᱪᱪᱷᱟ ᱚᱱᱩᱥᱟᱨ ᱨᱮᱵᱚᱱ ᱱᱮᱰᱟᱭᱟᱵᱚᱱ ᱴᱚᱞᱟ ᱨᱮ᱾ ᱢᱟᱱᱮ ᱩᱠᱩ ᱩᱠᱩ ᱛᱮᱵᱚᱱ ᱤᱭᱟᱹ, ᱚᱱᱟ ᱠᱚᱫᱚ ᱵᱚᱱ ᱢᱟᱱᱟᱣ ᱵᱟᱛᱟᱣᱮᱫ ᱞᱮᱠᱟ ᱦᱩᱭᱩᱜ ᱠᱟᱱᱟ, ᱪᱮ ᱵᱟᱝ? ᱦᱮᱸ, ᱱᱮᱰᱟᱭᱟᱵᱚᱱ ᱟᱫᱚ᱾ ᱟᱹᱵᱤᱱᱤᱡ ᱦᱚᱯᱚᱱ ᱱᱤᱛᱚᱝ ᱫᱚ ᱡᱟᱣᱨᱟᱭᱮᱱᱟ, ᱚᱱᱠᱟ ᱦᱳᱭ, ᱟᱵᱚ ᱢᱤᱫᱴᱟᱝ ᱥᱟᱯᱳᱡᱽ ᱟᱹᱞᱤᱧ ᱢᱤᱫᱴᱟᱝ ᱠᱟᱛᱷᱟ ᱞᱤᱧ ᱢᱮᱱᱟ, ᱟᱹᱵᱤᱱᱤᱡ ᱦᱚᱯᱚᱱ ᱢᱤᱫᱴᱟᱝ ᱱᱤᱛᱚᱝ ᱫᱚ ᱚᱞ ᱯᱟᱲᱦᱟᱣ ᱠᱟᱛᱮ ᱮᱠᱫᱚᱢ ᱢᱟᱨᱟᱝ ᱩᱛᱟᱹᱨ ᱢᱳᱵᱟᱭᱤᱞ ᱮ ᱥᱟᱵ ᱟᱠᱟᱜᱼᱟ᱾ ᱦᱮᱸ, ᱢᱳᱵᱟᱭᱤᱞ ᱮ ᱥᱟᱵ ᱟᱠᱟᱜᱼᱟ, ᱢᱟᱨᱟᱝ ᱩᱛᱟᱹᱨ ᱦᱚᱸᱭ ᱪᱟᱹᱠᱨᱤ ᱠᱟᱱᱟ᱾ ᱠᱤᱱᱛᱩ ᱛᱮᱦᱮᱧ ᱵᱤᱱ ᱵᱟᱦᱟᱜ ᱠᱟᱱᱟ, ᱯᱷᱳᱱᱟᱭ ᱠᱟᱱ ᱨᱮᱦᱚᱸ ᱵᱤᱱ ᱢᱮᱱᱟ, "ᱤᱧ ᱫᱚ ᱵᱟᱵᱟ ᱵᱟᱹᱧ ᱪᱟᱞᱟᱣ ᱫᱟᱲᱮᱭᱟᱜᱼᱟ᱾" ᱪᱷᱩᱴᱤ ᱵᱟᱹᱱᱩᱜ ᱟᱱᱟ᱾ ᱪᱷᱩᱴᱤ ᱵᱟᱹᱱᱩᱜ᱾ ᱦᱮᱸ᱾ ᱟᱨ ᱱᱚᱣᱟ ᱛᱟᱢ ᱠᱮᱞᱮᱱᱰᱟᱨ ᱨᱮ ᱚᱞ ᱛᱚᱞ ᱛᱟᱦᱮᱱᱟ ᱛᱚ, ᱟᱢ ᱫᱚ ᱥᱟᱱᱛᱟᱲ ᱠᱟᱱᱟᱢ, ᱛᱟᱢ ᱤᱭᱟᱹ ᱠᱟᱱᱟᱢ ᱢᱮᱱᱛᱮ, ᱟᱢᱟᱜ ᱱᱤᱭᱟᱹ ᱦᱤᱞᱳᱜ ᱫᱚ ᱛᱟᱢ ᱪᱷᱩᱴᱤ ᱢᱮᱱᱟᱜᱼᱟ ᱢᱮᱱᱛᱮ᱾ ᱵᱟᱹᱱᱩᱜ ᱟᱱᱟ᱾ ᱛᱮᱬᱩ ᱟᱵᱚ ᱱᱚᱣᱟ ᱠᱚ ᱡᱚ ᱟᱵᱚᱣᱟᱜ ᱚᱫᱷᱤᱠᱟᱨ, ᱟᱵᱚᱣᱟᱜ ᱡᱤᱵᱚᱱ ᱨᱮᱱᱟᱝ ᱚᱫᱷᱤᱠᱟᱨ, ᱡᱳᱨ ᱡᱳᱨ ᱡᱟᱦᱟᱸ ᱫᱚ ᱛᱟᱵᱚᱱ ᱱᱚᱣᱟ ᱡᱚᱱᱢᱚᱜᱚᱛᱚ ᱚᱫᱷᱤᱠᱟᱨ ᱛᱟᱵᱚᱱ᱾ ᱟᱵᱚ ᱜᱮᱵᱚᱱ ᱦᱩᱭᱩᱜ ᱠᱟᱱᱟ ᱥᱨᱮᱥᱴᱷᱚ ᱡᱤᱵᱚ ᱫᱚ, ᱟᱵᱚ ᱜᱮᱵᱚᱱ ᱦᱩᱭᱩᱜ ᱠᱟᱱᱟ ᱯᱨᱚᱛᱷᱚᱢ ᱡᱤᱵᱚ᱾ ᱟᱵᱚ ᱴᱷᱮᱱ ᱠᱷᱚᱱᱟᱜ ᱜᱮ ᱱᱟᱜ ᱱᱚᱣᱟ ᱱᱩᱱ ᱢᱟᱨᱟᱝ ᱫᱟᱱᱟᱜ ᱯᱷᱩᱨᱜᱟᱹᱞ ᱟᱠᱟᱱᱟ᱾ ᱟᱵᱚ ᱜᱮ ᱡᱟᱦᱟᱸ ᱵᱤᱨ ᱵᱩᱨᱩ ᱤᱭᱟᱹ ᱠᱷᱚᱱᱟᱜ ᱵᱚᱱ ᱟᱸᱡᱚᱢᱮᱫᱼᱟ, ᱟᱵᱚ ᱡᱟᱦᱟᱸ ᱵᱚᱱ ᱚᱱᱟ ᱦᱤᱛᱟᱹᱞ ᱡᱟᱦᱟᱸ ᱢᱮᱱᱮᱫ, ᱦᱮᱸ, ᱚᱱᱟ ᱚᱱᱩᱥᱟᱨᱮ ᱟᱵᱚ ᱵᱚᱱ ᱢᱮᱱᱟ, ᱟᱞᱮ ᱫᱚ ᱯᱤᱞᱪᱩ ᱦᱟᱲᱟᱢ ᱯᱤᱞᱪᱩ ᱵᱩᱰᱷᱤ ᱜᱟᱬᱟ ᱠᱟᱱᱟᱞᱮ᱾ ᱛᱚ ᱯᱤᱞᱪᱩ ᱦᱟᱲᱟᱢ ᱯᱤᱞᱪᱩ ᱵᱩᱰᱷᱤ ᱢᱟᱱᱮ ᱥᱨᱤᱥᱴᱤ ᱨᱮᱱᱟᱝ ᱮᱦᱚᱵ ᱨᱮᱜᱮ ᱠᱤᱱ ᱦᱮᱡ ᱟᱠᱟᱱᱟ᱾ ᱦᱳᱭ, ᱦᱳᱭ, ᱦᱳᱭ᱾ ᱛᱚ ᱟᱵᱚ ᱜᱮ ᱢᱟᱲᱟᱝ ᱦᱚᱲ ᱫᱚᱵᱚᱱ ᱛᱟᱭᱱᱚᱢ ᱟᱠᱟᱱᱟ᱾ ᱛᱚ ᱱᱚᱜᱼᱚ ᱱᱚᱣᱟ ᱠᱚ ᱟᱵᱚ ᱠᱟᱹᱴᱤᱡ ᱵᱚᱱ ᱪᱤᱨᱜᱟᱹᱞᱚᱜ ᱞᱟᱹᱜᱤᱫ ᱛᱮ, ᱟᱵᱚ ᱵᱮᱥ ᱦᱚᱨ ᱰᱟᱦᱟᱨ ᱵᱚᱱ ᱧᱟᱢ ᱞᱟᱹᱜᱤᱫ ᱛᱮ, ᱟᱵᱚᱣᱟᱜ ᱚᱫᱷᱤᱠᱟᱨ ᱵᱚᱱ ᱧᱟᱢ ᱞᱟᱹᱜᱤᱫ ᱛᱮ, ᱪᱮᱫ ᱞᱮᱠᱟᱨᱮ ᱢᱟᱱᱮ ᱪᱷᱟᱹᱛᱤ ᱯᱷᱩᱞᱟᱹᱭ ᱠᱟᱛᱮ ᱦᱚᱲ ᱴᱷᱮᱱ ᱵᱚᱱ ᱢᱮᱱ ᱫᱟᱲᱮᱭᱟᱜ ᱞᱮᱠᱟᱛᱮ, ᱛᱚ ᱟᱵᱚ ᱜᱚᱢᱠᱮ ᱛᱤᱠᱤᱱ, ᱥᱟᱞᱠᱷᱟᱱ ᱜᱚᱢᱠᱮ ᱛᱤᱠᱤᱱ ᱠᱤᱱ, ᱱᱩᱠᱤᱱ ᱡᱟᱦᱟᱸ ᱦᱚᱨ ᱰᱟᱦᱟᱨ ᱠᱤᱱ ᱩᱫᱩᱜ ᱟᱠᱟᱫ, ᱚᱱᱟ ᱦᱚᱨ ᱰᱟᱦᱟᱨ ᱛᱮ ᱪᱚᱞᱚ ᱵᱚᱱ ᱪᱟᱞᱟᱜᱼᱟ᱾ ᱱᱤᱭᱟᱹ ᱵᱷᱤᱛᱨᱤ ᱨᱮ ᱢᱤᱫᱴᱤᱡ ᱦᱤᱡᱩᱜ ᱠᱟᱱ ᱡᱚᱱᱚᱜᱚᱬᱚᱱᱟ ᱨᱮ ᱡᱚᱛᱚ ᱦᱚᱲ ᱡᱮᱢᱤᱛᱤ ᱟᱵᱚᱣᱟᱜ ᱥᱟᱨᱱᱟ ᱫᱷᱚᱨᱚᱢ ᱵᱚᱱ ᱚᱞᱟ᱾ ᱥᱟᱨᱱᱟ ᱫᱷᱚᱨᱚᱢ ᱵᱚᱱ ᱚᱞᱟ᱾ ᱛᱚ ᱱᱚᱣᱟ ᱠᱚ ᱤᱭᱟᱹ ᱞᱟᱹᱜᱤᱫ ᱛᱮ ᱟᱵᱚ ᱱᱟᱦᱟᱜ ᱱᱚᱣᱟ 14 ᱛᱟᱹᱨᱤᱠᱷ ᱠᱤᱱ ᱦᱤᱡᱩᱜ ᱠᱟᱱᱟ ᱱᱚᱰᱮ ᱴᱟᱝᱜᱽᱨᱤᱭᱟᱯᱟᱲ᱾ ᱛᱚ ᱡᱚᱛᱚ ᱦᱚᱲ ᱠᱚᱜᱮ, ᱵᱚᱭᱦᱟ ᱠᱚ, ᱢᱤᱥᱤ ᱠᱚ, ᱟᱭᱳ ᱠᱚ, ᱵᱟᱵᱟ ᱠᱚ, ᱡᱟᱦᱟᱸ ᱜᱮ ᱛᱟᱵᱚᱱ ᱵᱚᱱ ᱟᱸᱡᱚᱢᱮᱜᱼᱟ, ᱟᱨᱦᱚᱸ ᱡᱟᱦᱟᱸ ᱜᱮ ᱛᱟᱵᱚᱱ ᱟᱵᱚ ᱱᱚᱣᱟ ᱴᱚᱞᱟ ᱨᱮᱵᱚᱱ ᱞᱟᱹᱯᱟᱹᱭᱟᱵᱚᱱ, ᱪᱮᱫ ᱞᱮᱠᱟ ᱱᱚᱝᱠᱟ ᱱᱚᱝᱠᱟ ᱱᱟᱦᱟᱜ ᱤᱭᱟᱹ ᱦᱩᱭᱩᱜ ᱠᱟᱱᱟ ᱢᱮᱱᱛᱮ, ᱛᱚ ᱟᱵᱚ ᱪᱚᱞᱚ ᱵᱚᱱ ᱠᱟᱹᱴᱤᱡ ᱨᱮᱦᱚᱸ ᱵᱚᱱ ᱟᱸᱡᱚᱢ ᱟᱹᱜᱩ ᱧᱚᱜᱟ᱾ ᱛᱚ ᱚᱱᱟ ᱠᱟᱛᱷᱟ ᱠᱚᱜᱮ ᱟᱯᱮ ᱛᱟᱵᱚᱱ ᱜᱟᱯᱟᱞᱢᱟᱨᱟᱜ ᱯᱮ᱾ 14 ᱛᱟᱹᱨᱤᱠᱷ ᱫᱚ 11ᱴᱟ ᱥᱩᱫᱷᱟ, ᱟᱵᱚ 10ᱴᱟ ᱥᱩᱫᱷᱟ ᱯᱮ ᱥᱮᱴᱮᱨ ᱞᱮᱱᱠᱷᱟᱱ ᱫᱚ ᱟᱹᱰᱤ ᱡᱳᱨ ᱵᱷᱟᱹᱜᱤᱜᱼᱟ᱾ ᱜᱚᱢᱠᱮ ᱛᱤᱠᱤᱱ ᱦᱟᱸᱜ 11ᱴᱟ ᱛᱮᱫᱚ ᱠᱤᱱ ᱥᱮᱴᱮᱨᱚᱜᱼᱟ᱾ ᱦᱮᱸ, ᱟᱹᱠᱤᱱ ᱱᱟᱜ 11ᱴᱟ ᱛᱮᱫᱚ ᱠᱤᱱ ᱥᱮᱴᱮᱨᱚᱜᱼᱟ᱾ ᱱᱤᱱᱟᱹᱜ ᱜᱮ ᱤᱧᱟᱹᱜ ᱚᱱᱩᱨᱳᱫᱷ ᱛᱟᱵᱚᱱ ᱟᱹᱞᱤᱧ ᱯᱟᱦᱴᱟ ᱥᱮᱫ ᱠᱷᱚᱱᱟᱜ᱾ ᱱᱤᱱᱟᱹᱜ ᱨᱮᱜᱮ ᱞᱤᱧ ᱢᱩᱪᱟᱹᱫᱮᱜᱼᱟ᱾ ᱱᱟᱥᱮᱱᱟᱜ ᱠᱟᱹᱴᱤᱡ ᱛᱟᱞᱟᱝ᱾